ᱟᱫᱚ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱠᱷᱚᱡ, ᱤᱥᱥᱚᱨᱟᱜ ᱠᱟᱛᱷᱟ ᱠᱷᱚᱡ ᱢᱤᱫᱴᱮᱡ ᱱᱟᱣᱟ ᱪᱮᱪᱮᱫ ᱟᱜ ᱵᱚᱱ ᱪᱮᱫᱟ᱾ ᱱᱚᱣᱟ ᱨᱟᱹᱥᱠᱟᱹ ᱨᱮᱫᱚ ᱢᱤᱫᱴᱮᱡ ᱟᱵᱚᱣᱟᱜ ᱡᱤᱭᱚᱱ ᱞᱟᱹᱜᱤᱫ ᱱᱚᱣᱟ ᱫᱷᱟᱹᱨᱛᱤ ᱛᱟᱲᱟᱢ ᱨᱮ ᱢᱤᱫᱴᱮᱱ ᱢᱚᱡᱟᱜ ᱥᱚᱢᱵᱟᱫ ᱮ ᱟᱹᱜᱩᱭᱮᱫᱟ᱾ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱟᱥᱚᱜ ᱠᱟᱹᱱᱟᱹᱧ ᱤᱥᱥᱚᱨ ᱵᱟᱵᱟᱣᱟᱜ ᱫᱟᱭᱟ ᱫᱩᱞᱟᱹᱲ ᱛᱮ ᱟᱯᱮ ᱡᱚᱛᱚ ᱜᱮ ᱢᱚᱡᱽ ᱜᱮ ᱢᱮᱱᱟᱜ ᱯᱮᱭᱟ᱾ ᱟᱨ ᱛᱤᱦᱤᱧ ᱟᱭᱟᱜ ᱠᱟᱛᱷᱟ ᱟᱸᱡᱚᱢ ᱞᱟᱹᱜᱤᱫ, ᱟᱭᱟᱜ ᱠᱟᱛᱷᱟ ᱵᱟᱰᱟᱭ ᱞᱟᱹᱜᱤᱫ ᱟᱵᱚ ᱡᱚᱛᱚ ᱠᱚᱭ ᱥᱟᱯᱲᱟᱣ ᱟᱠᱟᱫ ᱵᱚᱱᱟ ᱟᱨ ᱛᱤᱦᱤᱧ ᱫᱷᱟᱹᱵᱤᱡ ᱢᱚᱡᱽ ᱜᱮᱭ ᱫᱚᱦᱚ ᱟᱠᱟᱫ ᱵᱚᱱᱟ᱾ ᱟᱫᱚ ᱫᱮᱞᱟ ᱵᱚᱱ ᱛᱤᱦᱤᱧᱟᱜ ᱱᱚᱣᱟ ᱵᱷᱤᱰᱤᱭᱳ ᱠᱷᱚᱡ, ᱤᱥᱥᱚᱨᱟᱜ ᱠᱟᱛᱷᱟ ᱠᱷᱚᱡ ᱢᱤᱫᱴᱮᱡ ᱱᱟᱣᱟ ᱪᱮᱪᱮᱫ ᱟᱜ ᱵᱚᱱ ᱪᱮᱫᱟ᱾ ᱟᱨ ᱱᱚᱜᱼᱚᱭ ᱢᱟᱹᱥᱤ ᱡᱤᱭᱚᱱ ᱨᱮ, ᱫᱷᱚᱨᱚᱢ ᱨᱮᱭᱟᱜ ᱦᱚᱨ ᱨᱮ ᱡᱮᱢᱚᱱ ᱵᱚᱱ ᱞᱟᱦᱟᱜ, ᱟᱨ ᱫᱮᱞᱟ ᱢᱤᱫᱴᱮᱡ ᱱᱟᱣᱟ ᱪᱮᱪᱮᱫ ᱟᱜ ᱪᱮᱫ ᱠᱟᱛᱮ ᱛᱤᱦᱤᱧ ᱫᱷᱚᱨᱚᱢ ᱨᱮᱭᱟᱜ ᱦᱚᱨ ᱥᱮᱫ ᱵᱚᱱ ᱞᱟᱦᱟ ᱤᱫᱤᱜᱼᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱡᱮᱢᱚᱱ ᱤᱥᱥᱚᱨᱟᱜ ᱢᱤᱢᱤᱫ ᱠᱟᱛᱷᱟ ᱠᱚ ᱟᱢ ᱟᱹᱰᱤ ᱩᱥᱟᱹᱨᱟᱢ ᱧᱟᱢ ᱜᱚᱫ, ᱟᱯᱮᱭᱟᱜ ᱜᱷᱟᱨᱚᱸᱡᱽ ᱨᱮ, ᱟᱯᱮᱭᱟᱜ ᱠᱟᱹᱞᱤᱥᱤᱭᱟᱹ ᱨᱮ, ᱟᱯᱮᱭᱟᱜ ᱡᱤᱭᱚᱱ ᱨᱮ ᱟᱹᱰᱤ ᱨᱟᱹᱥᱠᱟᱹ ᱟᱨ ᱵᱷᱚᱨ ᱜᱮ ᱡᱟᱹᱲᱤ ᱤᱥᱥᱚᱨ ᱫᱚ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱡᱚᱛᱚ ᱠᱚᱧ ᱵᱟᱰᱟᱭ ᱦᱚᱪᱚᱭᱮᱫ ᱯᱮ ᱠᱟᱱᱟ, ᱡᱟᱣᱜᱮ ᱟᱞᱮ ᱠᱚᱭ ᱡᱚᱝ ᱨᱮ ᱡᱟᱢᱟᱲ ᱠᱟᱱ ᱞᱮ ᱛᱟᱦᱮᱱ ᱠᱟᱱᱟ ᱟᱨ ᱟᱯᱮ ᱢᱤᱢᱤᱫ ᱠᱚᱞᱮ ᱡᱤᱢᱟᱹᱭᱮᱫ ᱯᱮ ᱠᱟᱱᱟ᱾ ᱤᱥᱥᱚᱨ ᱵᱟᱵᱟ ᱫᱟᱲᱮᱱᱟᱜ ᱛᱤᱨᱮ ᱟᱯᱮ ᱡᱚᱛᱚ ᱠᱚᱞᱮ ᱡᱤᱢᱟᱹᱭᱮᱫ ᱯᱮ ᱠᱟᱱᱟ, ᱡᱮᱢᱚᱱ ᱟᱵᱚ ᱡᱚᱛᱚ ᱠᱚ ᱢᱚᱡᱽ ᱜᱮᱭ ᱫᱚᱦᱚ ᱵᱚᱱ᱾ ᱫᱮᱞᱟ ᱛᱚᱵᱮ ᱵᱷᱤᱰᱤᱭᱳ ᱨᱮᱭᱟᱜ ᱞᱟᱦᱟ ᱥᱮᱫ ᱵᱚᱱ ᱧᱮᱞᱟ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱫᱩᱠ ᱟᱨ ᱢᱩᱥᱠᱤᱞᱟᱜ ᱦᱮᱡ ᱯᱟᱲᱟᱜ ᱠᱟᱱᱟ᱾ ᱟᱨ ᱚᱱᱟ ᱫᱩᱠ ᱠᱷᱚᱡ ᱨᱟᱠᱟᱵᱚᱜ ᱞᱟᱹᱜᱤᱫ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱤᱢᱤᱫ ᱠᱟᱹᱢᱤ ᱠᱟᱹᱥᱱᱤ ᱨᱮ ᱦᱟᱱᱛᱮ ᱱᱟᱛᱮ ᱪᱟᱞᱟᱜ ᱦᱤᱡᱩᱜ ᱨᱮ ᱥᱟᱹᱨᱤᱜᱮ ᱫᱩᱠ ᱟᱨ ᱵᱷᱟᱵᱽᱱᱟ ᱪᱟᱨᱚ ᱛᱚᱨᱚᱯ ᱛᱮᱦᱮᱧ ᱧᱮᱞ ᱞᱮᱠᱷᱟᱡ ᱵᱮᱲᱦᱟᱭ ᱛᱮ ᱫᱩᱠ ᱟᱨ ᱵᱷᱟᱵᱽᱱᱟ ᱜᱮ ᱢᱮᱱᱟᱜᱼᱟ᱾ ᱟᱫᱚ ᱱᱚᱣᱟ ᱠᱚ ᱛᱟᱞᱟᱨᱮ ᱢᱤᱫᱴᱮᱱ ᱨᱟᱹᱥᱠᱟᱹ ᱨᱮᱭᱟᱜ ᱵᱚᱱ ᱟᱸᱥ ᱫᱟ᱾ ᱵᱟᱭᱵᱮᱞ ᱠᱷᱚᱡ ᱢᱤᱫᱴᱮᱡ ᱠᱟᱹᱞᱤ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱯᱷᱤᱞᱤᱯᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, 4 ᱦᱟᱹᱴᱤᱧ, ᱯᱟᱲᱦᱟᱣ ᱛᱮᱫ ᱫᱚ 4 ᱠᱟᱹᱞᱤ᱾ ᱚᱸᱰᱮ ᱱᱚᱝᱠᱟ ᱚᱞ ᱟᱠᱟᱱᱟ, "ᱡᱟᱣᱜᱮ ᱯᱨᱚᱵᱷᱩ ᱨᱮ ᱨᱟᱹᱥᱠᱟᱹᱜ ᱯᱮ, ᱟᱨᱦᱚᱸᱧ ᱢᱮᱱᱟ, ᱨᱟᱹᱥᱠᱟᱹᱜ ᱯᱮ ᱵᱟᱲᱮ᱾" ᱱᱚᱰᱮ ᱟᱵᱚᱭ ᱢᱮᱛᱟ ᱵᱚᱱ ᱠᱟᱱᱟ, "ᱯᱨᱚᱵᱷᱩ ᱨᱮ ᱨᱟᱹᱥᱠᱟᱹᱜ ᱯᱮ, ᱟᱨᱦᱚᱸᱧ ᱢᱮᱱᱟ, ᱨᱟᱹᱥᱠᱟᱹᱜ ᱯᱮ ᱵᱟᱲᱮ᱾" ᱛᱤᱦᱤᱧ ᱨᱟᱹᱥᱠᱟᱹ ᱤᱥᱥᱚᱨ ᱨᱮ, ᱯᱨᱚᱵᱷᱩ ᱡᱤᱥᱩ ᱢᱟᱹᱥᱤ ᱨᱮ, ᱱᱚᱣᱟ ᱵᱟᱧᱪᱟᱣ ᱨᱮᱭᱟᱜ ᱦᱚᱨ ᱨᱮ ᱛᱤᱦᱤᱧ ᱫᱚ ᱨᱟᱹᱥᱠᱟᱹᱜ ᱞᱟᱹᱜᱤᱫ ᱟᱵᱚᱭ ᱢᱮᱛᱟ ᱵᱚᱱ ᱠᱟᱱᱟ, ᱵᱷᱟᱵᱽᱱᱟᱜ ᱞᱟᱹᱜᱤᱫ ᱫᱚ ᱵᱟᱭ ᱢᱮᱛᱟ ᱵᱚᱱ ᱠᱟᱱᱟ, ᱨᱟᱜ ᱞᱟᱹᱜᱤᱫ ᱫᱚ ᱵᱟᱭ ᱢᱮᱛᱟ ᱵᱚᱱ ᱠᱟᱱᱟ᱾ ᱚᱱᱠᱟᱜᱮ ᱟᱨ ᱢᱤᱫᱴᱮᱡ ᱠᱟᱹᱞᱤᱧ ᱯᱟᱲᱦᱟᱣ ᱟᱸᱡᱚᱢ ᱵᱚᱱᱟ, ᱯᱟᱹᱦᱤᱞ ᱛᱷᱮᱥᱞᱳᱱᱤ 5 ᱦᱟᱹᱴᱤᱧ 16 ᱠᱟᱹᱞᱤ, ᱚᱸᱰᱮ ᱫᱚ ᱱᱚᱝᱠᱟ ᱚᱞ ᱠᱟᱱᱟ, "ᱡᱟᱣᱜᱮ ᱨᱟᱹᱥᱠᱟᱹᱜ ᱯᱮ᱾" ᱚᱸᱰᱮᱭ ᱢᱮᱱᱫᱟ, "ᱡᱟᱣᱜᱮ ᱨᱟᱹᱥᱠᱟᱹᱜ ᱯᱮ᱾" ᱢᱮᱱᱫᱟᱭ, "ᱯᱨᱚᱵᱷᱩ ᱨᱮ ᱟᱨᱦᱚᱸ ᱨᱟᱹᱥᱠᱟᱹᱜ ᱯᱮ, ᱡᱟᱣᱜᱮ ᱨᱟᱹᱥᱠᱟᱹᱜ ᱯᱮ᱾" ᱱᱚᱸᱰᱮᱭ ᱢᱮᱱᱫᱟ, "ᱡᱟᱣᱜᱮ ᱨᱟᱹᱥᱠᱟᱹᱜ ᱯᱮ᱾" ᱟᱨ ᱢᱤᱫᱴᱮᱡ ᱠᱟᱹᱞᱤᱧ ᱱᱮᱦᱮᱢᱤᱭᱟ ᱨᱮᱭᱟᱜ, ᱱᱮᱦᱮᱢᱤᱭᱟ 8 ᱦᱟᱹᱴᱤᱧ 10 ᱠᱟᱹᱞᱤ, ᱚᱸᱰᱮ ᱯᱩᱨᱟᱹ ᱠᱟᱹᱞᱤ ᱛᱮᱫ ᱫᱚ ᱵᱟᱹᱧ ᱯᱟᱲᱦᱟᱣᱟ, ᱚᱱᱟ ᱛᱷᱚᱲᱟ ᱜᱟᱱ ᱠᱟᱹᱞᱤ ᱛᱮᱧ ᱯᱟᱲᱦᱟᱣᱟ᱾ "ᱟᱨ ᱟᱞᱚ ᱯᱮ ᱵᱷᱟᱵᱽᱱᱟᱜᱼᱟ, ᱮᱱᱛᱮ ᱯᱨᱚᱵᱷᱩᱣᱟᱜ ᱨᱟᱹᱥᱠᱟᱹ ᱫᱚ ᱟᱯᱮᱭᱟᱜ ᱫᱟᱲᱮ ᱠᱟᱱᱟ᱾" ᱢᱮᱱᱫᱟᱭ, ᱟᱞᱚ ᱯᱮ ᱵᱷᱟᱵᱽᱱᱟᱜᱼᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱨᱚᱵᱷᱩ ᱡᱤᱥᱩ ᱢᱟᱹᱥᱤ ᱯᱟᱸᱡᱟᱭ ᱨᱮ, ᱤᱥᱥᱚᱨᱟᱜ ᱠᱟᱛᱷᱟ ᱯᱟᱸᱡᱟᱭ ᱨᱮ, ᱛᱮᱦᱮᱧ ᱜᱤᱨᱡᱟᱹ ᱫᱮᱣᱟ ᱥᱮᱣᱟ ᱨᱮ, ᱱᱚᱣᱟ ᱢᱟᱹᱥᱤ ᱡᱤᱭᱚᱱ ᱨᱮ, ᱢᱮᱱᱫᱟᱭ, ᱟᱞᱚ ᱯᱮ ᱵᱷᱟᱵᱽᱱᱟᱜᱼᱟ᱾ ᱵᱷᱟᱵᱽᱱᱟᱜ ᱞᱟᱹᱜᱤᱫ ᱫᱚ ᱛᱮᱦᱮᱧ ᱢᱟᱹᱥᱤ ᱨᱮᱱ ᱜᱤᱫᱽᱨᱟᱹ ᱫᱚᱵᱚᱱ ᱵᱟᱝ ᱠᱟᱱᱟ, ᱨᱟᱹᱥᱠᱟᱹᱜ ᱞᱟᱹᱜᱤᱫ ᱠᱟᱱᱟ ᱵᱚᱱ᱾ ᱮᱱᱛᱮ ᱚᱱᱟ ᱨᱟᱹᱥᱠᱟᱹ ᱜᱮ ᱟᱵᱚᱣᱟᱜ ᱫᱟᱲᱮ ᱠᱟᱱᱟ᱾ ᱟᱫᱚ ᱛᱮᱦᱮᱧ ᱱᱚᱣᱟ ᱢᱟᱹᱥᱤ ᱡᱤᱭᱚᱱ ᱨᱮ ᱟᱵᱚ ᱨᱟᱹᱥᱠᱟᱹᱜ ᱞᱟᱹᱜᱤᱫ ᱮ ᱢᱮᱛᱟ ᱵᱚᱱ ᱠᱟᱱᱟ᱾ ᱟᱫᱚ ᱛᱮᱦᱮᱧ ᱱᱚᱣᱟ ᱨᱟᱹᱥᱠᱟᱹ ᱨᱮ ᱪᱮᱫ ᱢᱮᱱᱟᱜᱼᱟ? ᱟᱨ ᱱᱚᱣᱟ ᱨᱟᱹᱥᱠᱟᱹ ᱫᱚ ᱚᱠᱟ ᱠᱷᱚᱡ ᱵᱚᱱ ᱧᱟᱢᱟ? ᱟᱨ ᱱᱚᱣᱟ ᱨᱟᱹᱥᱠᱟᱹ ᱠᱷᱚᱡ ᱪᱮᱫ ᱦᱩᱭᱩᱜ ᱠᱟᱱᱟ? ᱫᱮᱞᱟ, ᱢᱤᱫ ᱵᱟᱨ ᱠᱟᱹᱞᱤ ᱟᱯᱮ ᱥᱟᱢᱟᱝ ᱨᱮᱧ ᱫᱚᱦᱚᱭ ᱛᱟᱵᱚᱱᱟ᱾ ᱟᱨ ᱚᱱᱟ ᱠᱟᱹᱞᱤ ᱠᱷᱚᱡ ᱟᱨ ᱯᱩᱨᱟᱹ ᱯᱩᱥᱴᱟᱹᱣ ᱛᱮ, ᱚᱱᱟ ᱠᱟᱹᱞᱤ ᱠᱚ ᱠᱷᱚᱡ ᱯᱩᱥᱴᱟᱹᱣ ᱛᱮᱵᱚᱱ ᱵᱟᱰᱟᱭᱟ ᱛᱮᱦᱮᱧ ᱨᱟᱹᱥᱠᱟᱹ ᱫᱚ ᱚᱠᱟ ᱠᱷᱚᱡ ᱵᱚᱱ ᱧᱟᱢ ᱮᱫᱟ ᱟᱨ ᱪᱮᱫ ᱦᱩᱭᱩᱜ ᱠᱟᱱᱟ, ᱚᱱᱟ ᱠᱷᱚᱡ ᱟᱵᱚᱣᱟᱜ ᱡᱤᱭᱚᱱ ᱞᱟᱹᱜᱤᱫ ᱪᱮᱫ ᱯᱩᱨᱦᱟᱹᱣᱟᱱᱟᱜ ᱦᱩᱭᱩᱜ ᱠᱟᱱᱟ᱾ ᱧᱟᱢ ᱟᱵᱚᱱ ᱞᱩᱠ ᱵᱷᱟᱹᱜᱤ ᱥᱚᱢᱵᱟᱫ ᱫᱚᱥᱟᱨ ᱦᱟᱹᱴᱤᱧ, ᱯᱟᱲᱦᱟᱣ ᱛᱮᱫ ᱫᱚ 10 ᱠᱟᱹᱞᱤ᱾ ᱚᱸᱰᱮ ᱚᱞ ᱠᱟᱱᱟ, "ᱟᱫᱚ ᱫᱩᱛ ᱮ ᱢᱮᱛᱟᱫ ᱠᱚᱣᱟ, ᱟᱞᱚ ᱯᱮ ᱵᱚᱛᱚᱨᱚᱜᱼᱟ, ᱮᱱᱛᱮ ᱧᱮᱞ ᱯᱮ, ᱟᱹᱰᱤ ᱨᱟᱹᱥᱠᱟᱹ ᱨᱮᱭᱟᱜ ᱵᱷᱟᱹᱜᱤ ᱥᱚᱢᱵᱟᱫ ᱤᱧ ᱡᱟᱹᱦᱤᱨ ᱟᱯᱮ ᱠᱟᱱᱟ᱾" ᱢᱮᱛᱟ ᱛᱤᱱ ᱨᱮ ᱫᱩᱛ ᱩᱱᱠᱩ ᱴᱷᱮᱡ ᱥᱟᱢᱟᱝ ᱮᱱᱟ, ᱩᱱᱠᱩ ᱜᱩᱯᱤ ᱠᱚ ᱴᱷᱮᱡ, ᱚᱸᱰᱮᱭ ᱢᱮᱱᱫᱟ, "ᱧᱮᱞ ᱯᱮ, ᱟᱞᱚ ᱯᱮ ᱵᱚᱛᱚᱨᱚᱜᱼᱟ, ᱧᱮᱞ ᱯᱮ, ᱟᱹᱰᱤ ᱨᱟᱹᱥᱠᱟᱹ ᱨᱮᱭᱟᱜ ᱵᱷᱟᱹᱜᱤ ᱥᱚᱢᱵᱟᱫ ᱤᱧ ᱡᱟᱹᱦᱤᱨ ᱯᱮ ᱞᱟᱹᱜᱤᱫ᱾" ᱛᱮᱦᱮᱧ ᱱᱚᱣᱟ ᱨᱟᱹᱥᱠᱟᱹ ᱨᱮᱫᱚ ᱢᱤᱫᱴᱮᱡ ᱟᱵᱚᱣᱟᱜ ᱡᱤᱭᱚᱱ ᱞᱟᱹᱜᱤᱫ ᱱᱚᱣᱟ ᱫᱷᱟᱹᱨᱛᱤ ᱛᱟᱲᱟᱢ ᱨᱮ ᱢᱤᱫᱴᱮᱱ ᱢᱚᱡᱟᱜ ᱥᱚᱢᱵᱟᱫ ᱮ ᱟᱹᱜᱩᱭᱮᱫᱟ᱾ ᱡᱩᱫᱤ ᱛᱮᱦᱮᱧ ᱤᱥᱥᱚᱨ ᱨᱮ ᱛᱟᱦᱮᱸ ᱠᱟᱛᱮ, ᱡᱩᱫᱤ ᱛᱮᱦᱮᱧ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱨᱟᱹᱥᱠᱟᱹ ᱨᱮᱢ ᱛᱟᱦᱮᱱ ᱠᱟᱱ ᱠᱷᱟᱡ, ᱟᱢᱟᱜ ᱡᱤᱭᱚᱱ ᱞᱟᱹᱜᱤᱫ, ᱟᱢᱟᱜ ᱜᱷᱟᱨᱚᱸᱡᱽ ᱞᱟᱹᱜᱤᱫ, ᱟᱵᱚᱣᱟᱜ ᱜᱷᱟᱨᱚᱸᱡᱽ ᱞᱟᱹᱜᱤᱫ ᱢᱤᱫᱴᱮᱡ ᱨᱟᱹᱥᱠᱟᱹ ᱨᱮᱭᱟᱜ ᱥᱚᱢᱵᱟᱫ ᱟᱢᱟᱜ ᱡᱤᱭᱚᱱ ᱨᱮᱫᱚ ᱦᱤᱡᱩᱜ ᱠᱟᱱᱟ᱾ ᱫᱩᱠ ᱵᱷᱟᱵᱽᱱᱟᱢ ᱛᱟᱦᱮᱱ ᱠᱷᱟᱡ ᱫᱚ ᱚᱱᱟ ᱨᱟᱹᱥᱠᱟᱹ ᱨᱮᱭᱟᱜ ᱥᱚᱢᱵᱟᱫ ᱫᱚ ᱵᱟᱝ ᱦᱤᱡᱩᱜᱼᱟ᱾ ᱟᱹᱰᱤ ᱨᱟᱜ ᱦᱚᱢᱚᱨ ᱨᱮᱢ ᱛᱟᱦᱮᱱ ᱠᱷᱟᱡ ᱨᱟᱹᱥᱠᱟᱹ ᱨᱮᱭᱟᱜ ᱥᱚᱢᱵᱟᱫ ᱫᱚ ᱵᱟᱝ ᱦᱤᱡᱩᱜᱼᱟ᱾ ᱢᱟᱹᱥᱤ ᱨᱮ ᱟᱢ ᱫᱚ ᱨᱟᱹᱥᱠᱟᱹ ᱨᱮ ᱛᱟᱦᱮᱱ ᱢᱮ᱾ ᱟᱨᱦᱚᱸᱭ ᱢᱮᱱᱫᱟ, ᱨᱟᱹᱥᱠᱟᱹ ᱨᱮ ᱛᱟᱦᱮᱱ ᱢᱮ᱾ ᱮᱱᱛᱮᱫ ᱨᱟᱹᱥᱠᱟᱹ ᱛᱮᱫ ᱜᱮ ᱟᱢᱟᱜ ᱫᱟᱲᱮ ᱠᱟᱱᱟ, ᱢᱟᱹᱥᱤ ᱡᱤᱭᱚᱱ ᱨᱮᱭᱟᱜ ᱫᱟᱲᱮ ᱫᱚ ᱠᱟᱱᱟ᱾ ᱟᱨ ᱱᱚᱣᱟ ᱨᱟᱹᱥᱠᱟᱹ ᱛᱟᱦᱮᱱ ᱠᱟᱱ ᱠᱷᱟᱡ ᱪᱮᱫ ᱦᱤᱡᱩᱜ ᱠᱟᱱᱟ? ᱵᱷᱟᱹᱜᱤ ᱥᱚᱢᱵᱟᱫ, ᱢᱚᱡᱽ ᱢᱚᱡᱟᱜ ᱥᱚᱢᱵᱟᱫ ᱠᱚ ᱟᱵᱚᱣᱟᱜ ᱜᱷᱟᱨᱚᱸᱡᱽ ᱞᱟᱹᱜᱤᱫ, ᱚᱠᱟ ᱫᱚ ᱟᱵᱚᱣᱟᱜ ᱡᱤᱭᱚᱱ ᱞᱟᱹᱜᱤᱫ ᱟᱹᱰᱤ ᱡᱟᱹᱨᱩᱲᱟᱱᱟᱜ ᱠᱟᱱ, ᱚᱱᱟ ᱠᱚ ᱟᱵᱚ ᱵᱚᱱ ᱧᱟᱢ ᱮᱫᱟ᱾ ᱟᱨ ᱢᱤᱫᱴᱤᱡ ᱠᱟᱹᱞᱤᱧ ᱯᱟᱲᱦᱟᱣ ᱛᱟᱵᱚᱱᱟ, ᱥᱮᱨᱮᱧ ᱠᱚ ᱯᱩᱛᱷᱤ 5 ᱦᱟᱹᱴᱤᱧ, ᱯᱟᱲᱦᱟᱣ ᱛᱮᱫ ᱫᱚ 12 ᱠᱟᱹᱞᱤ᱾ ᱚᱸᱰᱮ ᱱᱚᱝᱠᱟᱭ ᱢᱮᱱᱫᱟ, "ᱟᱢᱟᱜ ᱵᱟᱧᱪᱟᱣ ᱨᱮᱭᱟᱜ ᱨᱟᱹᱥᱠᱟᱹ ᱮᱢ ᱨᱩᱣᱟᱹᱲᱟᱹᱧ ᱢᱮ᱾" ᱱᱚᱸᱰᱮ ᱫᱟᱣᱩᱫ ᱥᱮᱨᱮᱧ ᱯᱩᱛᱷᱤ ᱨᱮ ᱢᱮᱱᱫᱟ, "ᱟᱢᱟᱜ ᱵᱟᱧᱪᱟᱣ ᱨᱮᱭᱟᱜ", ᱢᱮᱛᱟᱜ ᱢᱮ, ᱱᱚᱣᱟ ᱨᱟᱹᱥᱠᱟᱹ ᱨᱮ ᱵᱟᱧᱪᱟᱣ ᱢᱮᱱᱟᱜᱼᱟ᱾ "ᱟᱢᱟᱜ ᱵᱟᱧᱪᱟᱣ ᱨᱮᱭᱟᱜ ᱨᱟᱹᱥᱠᱟᱹ ᱮᱢ ᱨᱩᱣᱟᱹᱲᱟᱹᱧ ᱢᱮ᱾" ᱢᱮᱛᱟᱜ ᱢᱮ, ᱛᱮᱦᱮᱧ ᱯᱨᱚᱵᱷᱩ ᱡᱤᱥᱩ ᱢᱟᱹᱥᱤ ᱨᱮ ᱥᱟᱵ ᱠᱟᱛᱮ, ᱱᱩᱭ ᱤᱥᱥᱚᱨ ᱵᱟᱵᱟ ᱨᱮ ᱥᱟᱵ ᱠᱟᱛᱮ, ᱩᱱᱤᱭᱟᱜ ᱠᱟᱛᱷᱟ ᱨᱮ ᱥᱟᱵ ᱠᱟᱛᱮ, ᱛᱮᱦᱮᱧ ᱚᱠᱟ ᱨᱟᱹᱥᱠᱟᱹ ᱟᱢᱟᱜ ᱡᱤᱭᱚᱱ ᱨᱮ ᱥᱮ ᱟᱵᱚᱣᱟᱜ ᱡᱤᱭᱚᱱ ᱨᱮ ᱛᱟᱦᱮᱱ ᱠᱟᱱ, ᱚᱱᱟ ᱨᱟᱹᱥᱠᱟᱹ ᱨᱮᱫᱚ ᱵᱟᱧᱪᱟᱣ ᱢᱮᱱᱟᱜᱼᱟ᱾ ᱛᱮᱦᱮᱧ ᱱᱚᱰᱮ ᱯᱩᱥᱴᱟᱹᱜ ᱠᱟᱱᱟ, ᱱᱚᱣᱟ ᱨᱮᱫᱚ ᱵᱟᱧᱪᱟᱣ ᱢᱮᱱᱟᱜᱼᱟ᱾ ᱡᱮᱥᱟᱭᱟ ᱱᱟᱵᱤ ᱯᱩᱛᱷᱤ 12 ᱦᱟᱹᱴᱤᱧ 3 ᱠᱟᱹᱞᱤ, ᱚᱸᱰᱮ ᱱᱚᱝᱠᱟᱭ ᱢᱮᱱᱫᱟ, "ᱦᱩᱞᱟᱹᱥ ᱟᱛᱮ ᱫᱟᱜ ᱯᱮ ᱞᱩᱭᱟ ᱵᱟᱧᱪᱟᱣ ᱨᱮᱭᱟᱜ ᱠᱩᱧ ᱠᱷᱚᱱ᱾" ᱢᱮᱱᱫᱟ, ᱦᱩᱞᱟᱹᱥ ᱟᱨ ᱨᱟᱹᱥᱠᱟᱹ ᱟᱛᱮ ᱵᱟᱧᱪᱟᱣ ᱨᱮᱭᱟᱜ ᱠᱩᱧ ᱠᱷᱚᱱ ᱫᱟᱜ ᱯᱮ ᱞᱩᱭᱟ᱾ ᱥᱟᱹᱨᱤᱜᱮ ᱯᱨᱚᱵᱷᱩ ᱡᱤᱥᱩ ᱢᱟᱹᱥᱤ ᱨᱮ ᱟᱵᱚ ᱡᱩᱫᱤ ᱥᱟᱵ ᱩᱨᱤᱡ ᱠᱟᱱ ᱵᱚᱱ ᱛᱟᱦᱮᱱ ᱠᱟᱱ ᱠᱷᱟᱡ, ᱵᱟᱧᱪᱟᱣ ᱨᱮᱭᱟᱜ ᱠᱩᱧ ᱠᱷᱚᱡ ᱟᱵᱚ ᱫᱚ ᱫᱟᱜ ᱵᱚᱱ ᱞᱩᱭᱟ᱾ ᱟᱨ ᱚᱱᱟ ᱫᱟᱜ ᱵᱚᱱ ᱞᱩᱭᱮᱫ ᱠᱟᱱ ᱠᱷᱟᱡ ᱟᱵᱚᱣᱟᱜ ᱛᱮᱛᱟᱝ ᱫᱚ ᱪᱟᱵᱟᱜ ᱠᱟᱱᱟ᱾ ᱥᱟᱹᱨᱤᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱦᱚᱸ ᱚᱱᱮ ᱚᱠᱟ ᱛᱮᱛᱟᱝ ᱮᱫ ᱵᱚᱱ ᱟᱵᱚ, ᱫᱟᱠᱟ ᱵᱚᱱ ᱡᱚᱢ ᱫᱟ ᱥᱮ ᱡᱟᱦᱟᱱᱟᱜ ᱡᱚᱢ ᱵᱟᱫᱽ ᱨᱮ ᱥᱮ ᱥᱤᱛᱩᱝ ᱠᱷᱚᱡ ᱦᱮᱡ ᱵᱟᱫᱽ ᱨᱮ ᱥᱮ ᱡᱟᱦᱟᱱᱟᱜ ᱠᱟᱹᱢᱤ ᱵᱷᱟᱜᱟᱣ ᱵᱟᱫᱽ ᱨᱮ ᱛᱮᱛᱟᱝ ᱦᱤᱡᱩᱜ ᱠᱟᱱᱟ᱾ ᱟᱨ ᱛᱮᱛᱟᱝ ᱞᱟᱹᱜᱤᱫ ᱫᱚ ᱫᱟᱜ ᱵᱚᱱ ᱧᱩᱭᱫᱟ ᱟᱨ ᱚᱱᱠᱟ ᱞᱮᱠᱟᱛᱮ ᱟᱵᱚᱣᱟᱜ ᱛᱮᱛᱟᱝ ᱵᱚᱱ ᱢᱟᱨᱟᱣ ᱫᱟ᱾ ᱛᱮᱦᱮᱧ ᱚᱱᱠᱟ ᱜᱮ ᱚᱠᱟ ᱫᱚ ᱤᱥᱥᱚᱨ ᱛᱮᱦᱮᱧ ᱟᱵᱚᱭ ᱦᱩᱠᱩᱢ ᱵᱚᱱ ᱠᱟᱱ, ᱚᱠᱟ ᱫᱚ ᱛᱮᱦᱮᱧ ᱫᱷᱚᱨᱚᱢ ᱥᱟᱥᱛᱚᱨ ᱵᱟᱭᱵᱮᱞ ᱟᱵᱚᱭ ᱦᱩᱠᱩᱢ ᱵᱚᱱ ᱠᱟᱱ, ᱨᱟᱹᱥᱠᱟᱹᱜ ᱯᱮ᱾ ᱡᱩᱫᱤ ᱨᱟᱹᱥᱠᱟᱹ ᱨᱮᱵᱚᱱ ᱛᱟᱦᱮᱱ ᱠᱟᱱ ᱠᱷᱟᱡ, ᱩᱱᱤ ᱫᱮᱣᱟ ᱥᱮᱣᱟ ᱨᱮ, ᱩᱱᱤ ᱜᱩᱱ ᱢᱟᱱᱟᱣ ᱰᱚᱵᱚᱜ ᱡᱚᱦᱟᱨ ᱨᱮ ᱛᱮᱦᱮᱧ ᱨᱟᱹᱥᱠᱟᱹ ᱨᱮᱵᱚᱱ ᱛᱟᱦᱮᱱ ᱠᱟᱱ ᱠᱷᱟᱡ, ᱟᱵᱚ ᱫᱚ ᱚᱱᱟ ᱵᱟᱧᱪᱟᱣ ᱨᱮᱭᱟᱜ ᱠᱩᱧ ᱠᱷᱚᱡ ᱫᱟᱜ ᱵᱚᱱ ᱧᱩᱭᱟ᱾ ᱟᱨ ᱟᱛᱢᱤᱠ ᱛᱮᱛᱟᱝ ᱚᱠᱟ ᱢᱮᱱᱟᱜ, ᱚᱱᱟ ᱫᱚ ᱢᱟᱨᱟᱜ ᱛᱟᱵᱚᱱᱟ, ᱚᱱᱟ ᱟᱛᱢᱤᱠ ᱛᱮᱛᱟᱝ ᱫᱚ ᱪᱟᱵᱟᱜ ᱛᱟᱵᱚᱱᱟ᱾ ᱟᱨ ᱱᱚᱣᱟ ᱨᱟᱹᱥᱠᱟᱹ ᱛᱮ ᱛᱮᱦᱮᱧ ᱟᱨ ᱪᱮᱫ ᱠᱚ ᱦᱩᱭᱩᱜ ᱠᱟᱱᱟ, ᱫᱮᱞᱟ ᱵᱚᱱ ᱵᱟᱰᱟᱭᱟ᱾ ᱯᱟᱲᱦᱟᱣ ᱥᱮᱨᱮᱧ ᱠᱚ ᱯᱩᱛᱷᱤ 19 ᱦᱟᱹᱴᱤᱧ ᱯᱟᱲᱦᱟᱣ ᱛᱮᱫ ᱫᱚ 8 ᱠᱟᱹᱞᱤ, ᱯᱨᱚᱵᱷᱩᱣᱟᱜ ᱥᱩᱨᱩᱜ ᱫᱚ ᱥᱚᱡᱷᱮ ᱜᱮᱭᱟ, ᱢᱚᱱ ᱨᱟᱹᱥᱠᱟᱹ ᱚᱪᱚᱜ ᱜᱮ᱾ ᱢᱮᱱᱫᱟᱭ, ᱯᱨᱚᱵᱷᱩᱣᱟᱜ ᱥᱩᱨᱩᱜ ᱫᱚ ᱥᱚᱡᱷᱮ ᱜᱮᱭᱟ᱾ ᱯᱨᱚᱵᱷᱩ ᱡᱤᱥᱩ ᱢᱟᱹᱥᱤ ᱚᱠᱟ ᱫᱚ ᱛᱮᱦᱮᱧ ᱮ ᱥᱩᱨᱩᱜ ᱠᱟᱱ, ᱟᱵᱚ ᱴᱷᱮᱡ ᱦᱤᱡᱩᱜ ᱠᱟᱱ, ᱚᱱᱟ ᱫᱚ ᱟᱹᱰᱤ ᱥᱚᱡᱷᱮ ᱜᱮᱭᱟ ᱛᱮᱦᱮᱧ, ᱟᱨ ᱢᱚᱱ ᱨᱟᱹᱥᱠᱟᱹᱜ ᱠᱟᱱᱟ ᱚᱱᱟᱛᱮ᱾ ᱛᱮᱦᱮᱧ ᱟᱵᱚᱨᱮ ᱨᱟᱹᱥᱠᱟᱹ ᱛᱟᱦᱮᱱ ᱠᱟᱱ ᱠᱷᱟᱡ, ᱟᱵᱚᱣᱟᱜ ᱢᱚᱱ ᱚᱱᱛᱚᱨ ᱥᱟᱯᱷᱟᱜ ᱠᱟᱱᱟ ᱟᱨ ᱨᱟᱹᱥᱠᱟᱹᱜ ᱠᱟᱱᱟ᱾ ᱢᱚᱱᱮ ᱨᱟᱹᱥᱠᱟᱹ ᱦᱚᱪᱚᱭᱮᱫᱟ᱾ ᱢᱮᱛᱟᱜ ᱢᱮ, ᱱᱚᱣᱟ ᱨᱟᱹᱥᱠᱟᱹ, ᱯᱨᱚᱵᱷᱩ ᱜᱩᱱ ᱢᱟᱱᱟᱣ ᱰᱚᱵᱚᱜ ᱡᱚᱦᱟᱨ ᱨᱮᱭᱟᱜ ᱱᱚᱣᱟ ᱨᱟᱹᱥᱠᱟᱹ ᱛᱟᱦᱮᱱ ᱠᱟᱱ ᱠᱷᱟᱡ, ᱯᱨᱚᱵᱷᱩ ᱡᱤᱥᱩ ᱢᱟᱹᱥᱤᱣᱟᱜ ᱚᱱᱟ ᱦᱤᱡᱩᱜ ᱛᱮ ᱟᱵᱚ ᱵᱚᱱ ᱠᱚᱭᱚᱜ ᱦᱚᱨ ᱫᱟ, ᱟᱨ ᱟᱵᱚ ᱫᱚᱭ ᱡᱩᱛᱮᱫ ᱵᱚᱱ ᱠᱟᱱᱟ, ᱟᱵᱚ ᱫᱚᱭ ᱥᱚᱡᱷᱮᱭᱮᱫ ᱵᱚᱱ ᱠᱟᱱᱟ, ᱟᱵᱚᱣᱟᱜ ᱡᱤᱭᱚᱱ ᱫᱚᱭ ᱯᱷᱮᱨᱟᱣ ᱫᱟᱭ, ᱵᱚᱫᱚᱞ ᱫᱟᱭ᱾ ᱟᱨ ᱥᱮᱨᱮᱧ ᱠᱚ ᱯᱩᱛᱷᱤ ᱨᱮᱭᱟᱜ ᱜᱮ 16 ᱦᱟᱹᱴᱤᱧ 11 ᱠᱟᱹᱞᱤ ᱵᱚᱱ ᱯᱟᱲᱦᱟᱣᱟ, ᱡᱤᱭᱚᱱ ᱨᱮᱭᱟᱜ ᱦᱚᱨᱮᱢ ᱵᱟᱰᱟᱭ ᱦᱚᱪᱚᱭᱤᱧᱟᱹ, ᱪᱤᱯᱤᱞ ᱪᱤᱯᱤᱞ ᱨᱟᱹᱥᱠᱟᱹ ᱫᱚ ᱟᱢ ᱢᱮᱫᱦᱟ ᱥᱟᱢᱟᱝ ᱨᱮ ᱢᱮᱱᱟᱜᱼᱟ᱾ ᱢᱮᱱᱫᱟᱭ, ᱡᱤᱭᱚᱱ ᱨᱮᱭᱟᱜ ᱦᱚᱨᱮᱢ ᱵᱟᱰᱟᱭ ᱦᱚᱪᱚᱭᱤᱧᱟᱹ, ᱪᱤᱯᱤᱞ ᱪᱤᱯᱤᱞ ᱨᱟᱹᱥᱠᱟᱹ ᱫᱚ ᱚᱠᱟᱨᱮ ᱢᱮᱱᱟᱜᱼᱟ? ᱯᱨᱚᱵᱷᱩ ᱴᱷᱮᱡ ᱢᱮᱱᱟᱜᱼᱟ᱾ ᱟᱫᱚ ᱛᱮᱦᱮᱧ ᱟᱵᱚ ᱵᱚᱱ ᱨᱟᱹᱥᱠᱟᱹᱜ ᱠᱟᱱ ᱠᱷᱟᱡ, ᱩᱱᱤ ᱫᱮᱣᱟ ᱥᱮᱣᱟ ᱨᱮ ᱟᱵᱚ ᱨᱟᱹᱥᱠᱟᱹ ᱛᱮᱵᱚᱱ ᱛᱟᱦᱮᱱ ᱠᱟᱱ ᱠᱷᱟᱡ, ᱢᱮᱛᱟᱜ ᱢᱮ, ᱯᱨᱚᱵᱷᱩᱣᱟᱜ ᱠᱚᱭᱚᱜ ᱦᱚᱨ ᱞᱟᱹᱜᱤᱫ ᱨᱮᱦᱚᱸ ᱟᱵᱚ ᱵᱚᱱ ᱥᱟᱯᱲᱟᱜ ᱠᱟᱱᱟ ᱟᱨ ᱢᱚᱱ ᱠᱚ ᱥᱟᱯᱷᱟᱜ ᱠᱟᱱ ᱛᱟᱵᱚᱱᱟ᱾ ᱟᱨ ᱪᱤᱯᱤᱞ ᱪᱤᱯᱤᱞ ᱚᱠᱟ ᱨᱟᱹᱥᱠᱟᱹ ᱠᱟᱱ, ᱫᱷᱟᱹᱨᱛᱤ ᱛᱟᱲᱟᱢ ᱴᱩᱰᱟᱹᱝ ᱨᱮᱢᱟ ᱛᱮᱦᱮᱧ ᱢᱟ ᱨᱟᱹᱥᱠᱟᱹ ᱢᱟ ᱟᱭᱢᱟ ᱩᱛᱟᱹᱨ ᱜᱮ ᱢᱮᱱᱟᱜ᱾ ᱡᱟᱦᱟᱸᱭ ᱫᱚ ᱯᱚᱭᱥᱟ ᱴᱟᱠᱟ ᱠᱟᱢᱟᱣ ᱠᱟᱛᱮ ᱠᱚ ᱨᱟᱹᱥᱠᱟᱹᱜ ᱠᱟᱱᱟ, ᱡᱟᱦᱟᱸᱭ ᱫᱚ ᱦᱟᱺᱰᱤ ᱯᱟᱹᱨᱣᱟᱹ ᱧᱩ ᱠᱟᱛᱮ ᱠᱚ ᱨᱟᱹᱥᱠᱟᱹᱜ ᱠᱟᱱᱟ, ᱡᱟᱦᱟᱸᱭ ᱫᱚ ᱡᱤᱞ ᱩᱛᱩ ᱫᱟᱠᱟ ᱡᱚᱢ ᱠᱟᱛᱮ ᱠᱚ ᱨᱟᱹᱥᱠᱟᱹᱜ ᱠᱟᱱᱟ, ᱡᱟᱦᱟᱸᱭ ᱫᱚ ᱱᱟᱣᱟ ᱠᱤᱪᱨᱤᱡ ᱦᱚᱨᱚᱜ ᱠᱟᱛᱮ ᱠᱚ ᱨᱟᱹᱥᱠᱟᱹᱜ ᱠᱟᱱᱟ᱾ ᱢᱮᱱᱠᱷᱟᱡ ᱛᱮᱦᱮᱧ ᱱᱚᱣᱟ ᱠᱷᱚᱡ ᱛᱮᱦᱮᱧ ᱥᱤᱠᱷᱟᱹᱣᱱᱟ ᱟᱵᱚ ᱵᱚᱱ ᱞᱟᱹᱭ ᱦᱚᱪᱚᱜ ᱠᱟᱱᱟ, ᱢᱮᱱᱫᱟᱭ, ᱯᱨᱚᱵᱷᱩ ᱨᱮ ᱡᱩᱫᱤ ᱟᱵᱚ ᱵᱚᱱ ᱨᱟᱹᱥᱠᱟᱹᱜ ᱠᱟᱱ ᱠᱷᱟᱡ, ᱟᱵᱚ ᱫᱚ ᱤᱥᱥᱚᱨᱟᱜ ᱠᱚᱭᱚᱜ ᱦᱚᱨ ᱛᱮ ᱨᱮᱵᱚᱱ ᱥᱩᱨᱩᱜ ᱠᱟᱱᱟ, ᱩᱱᱤᱭᱟᱜ ᱠᱚᱭᱚᱜ ᱦᱚᱨ ᱨᱮᱵᱚᱱ ᱛᱟᱦᱮᱱ ᱠᱟᱱᱟ, ᱟᱵᱚᱣᱟᱜ ᱢᱚᱱ ᱠᱚ ᱥᱟᱯᱷᱟᱜ ᱠᱟᱱᱟ᱾ ᱟᱨ ᱪᱤᱯᱤᱞ ᱪᱤᱯᱤᱞ ᱨᱟᱹᱥᱠᱟᱹ, ᱪᱤᱯᱤᱞ ᱪᱤᱯᱤᱞ ᱥᱮ ᱚᱱᱮ ᱪᱤᱦᱤᱞ ᱪᱤᱯᱤᱞ ᱨᱟᱹᱥᱠᱟᱹ ᱨᱮ ᱟᱵᱚ ᱛᱮᱦᱮᱧ ᱤᱥᱥᱚᱨ ᱥᱮᱡ ᱠᱷᱚᱡ ᱟᱵᱚ ᱫᱚᱵᱚᱱ ᱧᱟᱢ ᱮᱫᱟ᱾ ᱮᱴᱟᱜ ᱛᱮᱦᱮᱧ ᱡᱤᱞ ᱩᱛᱩ ᱫᱟᱠᱟ ᱡᱚᱢ ᱨᱮᱭᱟᱜ ᱨᱟᱹᱥᱠᱟᱹ ᱫᱚ ᱪᱟᱵᱟᱜᱼᱟ᱾ ᱯᱚᱭᱥᱟ ᱴᱟᱠᱟ ᱚᱠᱚᱭ ᱠᱟᱢᱟᱣ ᱮᱫᱟ ᱥᱮ ᱯᱚᱭᱥᱟ ᱴᱟᱠᱟ ᱪᱮᱛᱟᱱ ᱨᱮᱭ ᱛᱟᱦᱮᱱ ᱠᱟᱱᱟ, ᱟᱭᱢᱟ ᱜᱟᱹᱰᱤ ᱠᱚ ᱛᱟᱦᱮᱱ ᱠᱟᱱ ᱛᱟᱭᱟ, ᱫᱷᱚᱱ ᱥᱚᱢᱯᱚᱛᱛᱤ ᱛᱟᱦᱮᱱ ᱠᱟᱱ ᱛᱟᱭᱟ, ᱚᱱᱟ ᱠᱚ ᱨᱮᱭᱟᱜ ᱨᱟᱹᱥᱠᱟᱹ ᱫᱚ ᱢᱤᱫ ᱫᱤᱱ ᱪᱟᱵᱟᱜᱼᱟ᱾ ᱢᱮᱱᱠᱷᱟᱡ ᱛᱮᱦᱮᱧ ᱯᱨᱚᱵᱷᱩ ᱨᱮ ᱚᱠᱟ ᱨᱟᱹᱥᱠᱟᱹ ᱩᱱᱤᱭ ᱧᱟᱢᱟ, ᱟᱨ ᱚᱱᱟ ᱪᱤᱯᱤᱞ ᱪᱤᱯᱤᱞ ᱨᱟᱹᱥᱠᱟᱹ ᱫᱚ ᱮᱠᱫᱚᱢ ᱛᱟᱦᱮᱱᱟ, ᱡᱟᱣᱜᱮ ᱛᱟᱦᱮᱱᱟ᱾ ᱟᱨ ᱢᱤᱫᱴᱤᱡ ᱠᱟᱹᱞᱤ ᱵᱚᱱ ᱯᱟᱲᱦᱟᱣᱟ, ᱡᱚᱦᱚᱱ ᱵᱷᱟᱹᱜᱤ ᱥᱚᱢᱵᱟᱫ 16 ᱦᱟᱹᱴᱤᱧ ᱯᱟᱲᱦᱟᱣ ᱛᱮᱫ ᱫᱚ 24 ᱠᱟᱹᱞᱤ, ᱱᱤᱛ ᱦᱟᱹᱵᱤᱡ ᱤᱧ ᱧᱩᱛᱩᱢ ᱛᱮ ᱪᱮᱫ ᱦᱚᱸ ᱵᱟᱯᱮ ᱠᱚᱭ ᱠᱟᱫᱟ, ᱠᱚᱭ ᱯᱮ ᱟᱫᱚ ᱯᱮ ᱧᱟᱢᱟ, ᱡᱮᱢᱚᱱ ᱟᱯᱮᱭᱟᱜ ᱨᱟᱹᱥᱠᱟᱹ ᱯᱩᱨᱟᱹ ᱦᱩᱭᱩᱜ ᱛᱟᱯᱮ᱾ ᱢᱮᱱᱫᱟᱭ, ᱱᱤᱛ ᱦᱟᱹᱵᱤᱡ ᱤᱧ ᱧᱩᱛᱩᱢ ᱛᱮ, ᱱᱚᱰᱮ ᱯᱨᱚᱵᱷᱩ ᱡᱤᱥᱩ ᱢᱟᱹᱥᱤ ᱢᱮᱱᱫᱟ, ᱱᱤᱛ ᱦᱟᱹᱵᱤᱡ ᱤᱧ ᱧᱩᱛᱩᱢ ᱛᱮ ᱵᱟᱯᱮ ᱠᱚᱭ ᱠᱟᱫᱟ, ᱠᱚᱭ ᱯᱮ ᱟᱫᱚ ᱯᱮ ᱧᱟᱢᱟ, ᱟᱫᱚ ᱟᱯᱮᱭᱟᱜ ᱢᱚᱱᱮ ᱡᱚᱝ ᱯᱩᱨᱟᱹᱜ ᱛᱟᱯᱮᱭᱟ᱾ ᱛᱮᱦᱮᱧ ᱱᱚᱣᱟ ᱢᱟᱹᱥᱤ ᱡᱤᱭᱚᱱ ᱨᱮ ᱟᱵᱚᱣᱟᱜ ᱢᱚᱱ ᱫᱚ ᱪᱮᱫ ᱠᱟᱱᱟ? ᱟᱵᱚᱣᱟᱜ ᱢᱚᱱ ᱫᱚ ᱠᱟᱱᱟ ᱡᱮᱢᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸ ᱛᱤᱱᱟᱹᱜ ᱵᱚᱪᱷᱚᱨ ᱜᱮ ᱤᱧᱤᱧ ᱛᱟᱦᱮᱱ ᱠᱟᱱ, ᱟᱵᱚ ᱵᱚ ᱛᱟᱦᱮᱱ ᱠᱟᱱ, ᱟᱨ ᱱᱚᱣᱟ ᱫᱷᱟᱹᱨᱛᱤ ᱠᱷᱚᱡ ᱵᱟᱹᱜᱤᱭᱟᱜ ᱵᱟᱫᱽ ᱨᱮ ᱢᱤᱫᱴᱮᱡ ᱡᱟᱭᱡᱩᱜᱽ ᱡᱤᱭᱚᱱ ᱡᱮᱢᱚᱱᱤᱧ ᱧᱟᱢ, ᱡᱟᱭᱡᱩᱜᱽ ᱡᱤᱭᱚᱱ ᱞᱮ ᱧᱟᱢ, ᱱᱚᱣᱟ ᱡᱟᱣ ᱜᱮᱵᱚᱱ ᱠᱚᱭ ᱡᱚᱝ ᱫᱟ᱾ ᱟᱨ ᱱᱚᱣᱟ ᱢᱟᱹᱥᱤ ᱡᱤᱭᱚᱱ ᱨᱮ ᱟᱵᱚ ᱡᱚᱛᱚ ᱠᱚᱵᱚᱱ ᱟᱸᱥ ᱠᱟᱱᱟ ᱡᱮᱢᱚᱱ ᱡᱟᱭᱡᱩᱜᱽ ᱡᱤᱭᱚᱱ ᱤᱧᱤᱧ ᱧᱟᱢ᱾ ᱟᱫᱚ ᱢᱮᱱᱫᱟᱭ, ᱛᱤᱦᱤᱧ ᱚᱱᱟ ᱵᱚᱱ ᱨᱟᱹᱥᱠᱟᱹ ᱞᱮᱱᱠᱷᱟᱱ ᱩᱱᱤᱭᱟᱜ ᱠᱚᱭᱚᱜ ᱦᱚᱨ ᱛᱮ ᱵᱚᱱ ᱛᱟᱦᱮᱱ ᱠᱟᱱᱟ, ᱢᱚᱱ ᱠᱚᱭ ᱥᱟᱯᱷᱟᱭᱮᱫ ᱛᱟᱵᱚᱱᱟ᱾ ᱟᱨ ᱪᱮᱫ ᱮ ᱢᱮᱱᱫᱟ? ᱟᱵᱚᱣᱟᱜ ᱢᱚᱱᱮ ᱡᱚᱝ ᱡᱮᱢᱚᱱ ᱯᱩᱨᱟᱹ᱾ ᱛᱤᱦᱤᱧ ᱟᱵᱚᱨᱮ ᱨᱟᱹᱥᱠᱟᱹ ᱛᱟᱦᱮᱱ ᱠᱟᱱ ᱠᱷᱟᱡ, ᱛᱚᱵᱮ ᱟᱵᱚᱣᱟᱜ ᱢᱚᱱ ᱚᱱᱛᱚᱨ ᱠᱚᱭ ᱥᱟᱯᱷᱟᱭᱮᱫᱟ ᱟᱨ ᱩᱱᱤᱭᱟᱜ ᱦᱤᱡᱩᱜ ᱫᱤᱱ ᱨᱮᱫᱚ ᱵᱚᱱ ᱥᱮᱞᱮᱫ ᱫᱟᱲᱮᱭᱟᱜᱼᱟ, ᱥᱮ ᱟᱵᱚ ᱤᱫᱤ ᱞᱟᱹᱜᱤᱫ ᱚᱠᱟ ᱦᱤᱡᱩᱜ ᱠᱟᱱ, ᱚᱱᱟᱨᱮ ᱟᱵᱚ ᱵᱚᱱ ᱥᱮᱞᱮᱫ ᱫᱟᱲᱮᱭᱟᱜᱼᱟ ᱟᱨ ᱟᱵᱚᱣᱟᱜ ᱟᱸᱥ ᱫᱚ ᱯᱩᱨᱟᱹᱜ ᱛᱟᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱩᱱ ᱢᱟᱨᱟᱝ ᱫᱷᱟᱹᱨᱛᱤ ᱛᱟᱲᱟᱢ ᱴᱩᱰᱟᱹᱝ ᱨᱮ ᱢᱟ ᱦᱩᱫᱤᱥ ᱞᱮᱜᱟᱭ ᱢᱮ, ᱪᱮᱫ ᱞᱮᱠᱟᱱᱟᱜ ᱡᱤᱭᱚᱱ ᱠᱟᱱᱟ? ᱪᱮᱫ ᱛᱮᱦᱮᱧ ᱱᱚᱣᱟ ᱢᱟᱹᱥᱤᱦᱤ ᱡᱤᱭᱚᱱ ᱨᱮ ᱛᱟᱦᱮᱸ ᱠᱟᱛᱮ ᱟᱢᱮᱢ ᱨᱟᱹᱥᱠᱟᱹᱜ ᱠᱟᱱᱟ, ᱥᱮ ᱟᱹᱰᱤ ᱫᱩᱠ ᱵᱷᱟᱵᱽᱱᱟ ᱨᱮ ᱫᱤᱱᱟᱹᱢ ᱫᱤᱱ ᱨᱮᱭᱟᱜ ᱡᱤᱭᱚᱱᱮᱢ ᱠᱷᱮᱢᱟᱣ ᱮᱫᱟ? ᱟᱹᱰᱤ ᱟᱭᱢᱟ ᱵᱚᱭᱦᱟ ᱢᱤᱥᱨᱟ ᱠᱚ ᱟᱞᱮᱭᱟᱜ ᱱᱚᱣᱟ ᱴᱤᱢ ᱨᱮ ᱯᱷᱳᱱ ᱠᱟᱛᱮ ᱠᱚ ᱵᱟᱰᱟᱭ ᱦᱚᱪᱚᱭᱮᱫ ᱞᱮ ᱠᱟᱱᱟ, ᱫᱟᱫᱟ, ᱟᱞᱮ ᱫᱚ ᱟᱹᱰᱤ ᱵᱷᱟᱵᱽᱱᱟ ᱨᱮ ᱢᱮᱱᱟᱜ ᱞᱮᱭᱟ, ᱤᱧᱟᱹᱜ ᱜᱷᱟᱨᱚᱸᱡᱽ ᱨᱮᱫᱚ ᱱᱚᱜᱼᱚ ᱱᱚᱝᱠᱟᱱᱟᱜ ᱨᱩᱣᱟᱹ ᱦᱟᱹᱥᱩ ᱢᱮᱱᱟᱜᱼᱟ, ᱤᱧᱟᱹᱜ ᱫᱚ ᱱᱚᱣᱟ ᱱᱚᱝᱠᱟᱭᱮᱱᱟ, ᱤᱧᱟᱹᱜ ᱫᱚ ᱦᱟᱱᱟ ᱠᱟᱹᱢᱤ ᱵᱟᱝ ᱯᱩᱨᱟᱹᱣ ᱠᱟᱱᱟ, ᱟᱞᱮ ᱫᱚ ᱱᱚᱜᱼᱚ ᱱᱚᱝᱠᱟ ᱮᱯᱮᱨ ᱦᱮᱸᱰᱮᱡ ᱨᱮ ᱢᱮᱱᱟᱜ ᱞᱮᱭᱟ᱾ ᱛᱮᱦᱮᱧ ᱡᱚᱛᱚ ᱫᱩᱠ ᱵᱷᱟᱵᱽᱱᱟ ᱠᱚ ᱵᱟᱹᱜᱤ ᱠᱟᱛᱮ, ᱫᱮᱞᱟ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱠᱟ ᱵᱟᱹᱲᱤᱡ ᱵᱟᱹᱲᱤᱡ ᱦᱮᱣᱟ ᱠᱚ ᱢᱮᱱᱟᱜ ᱛᱟᱵᱚᱱ, ᱚᱱᱟ ᱠᱚᱫᱚ ᱫᱮᱭᱟ ᱠᱟᱛᱮ, ᱚᱱᱟ ᱠᱚ ᱵᱟᱹᱲᱤᱡ ᱵᱟᱹᱲᱤᱡᱟᱜ ᱦᱩᱫᱤᱥ ᱠᱚ ᱚᱪᱚᱜ ᱠᱟᱛᱮ, ᱫᱮᱞᱟ ᱯᱨᱚᱵᱷᱩ ᱨᱮᱵᱚᱱ ᱨᱟᱹᱥᱠᱟᱹᱜᱼᱟ᱾ ᱪᱮᱫᱟᱜ ᱛᱮ ᱯᱨᱚᱵᱷᱩ ᱨᱮ ᱨᱟᱹᱥᱠᱟᱹ ᱞᱮᱱᱠᱷᱟᱡ ᱛᱮᱦᱮᱧ ᱟᱵᱚᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱱᱚᱣᱟ ᱵᱷᱟᱵᱽᱱᱟ ᱪᱤᱱᱛᱟᱹ ᱠᱚᱫᱚ ᱪᱟᱵᱟᱜᱼᱟ ᱟᱨ ᱢᱚᱱᱮ ᱥᱟᱯᱷᱟᱭᱮᱫ ᱛᱟᱵᱚᱱᱟ᱾ ᱮᱱᱛᱮᱫ ᱨᱟᱹᱥᱠᱟᱹ, ᱯᱨᱚᱵᱷᱩ ᱨᱮ ᱨᱟᱹᱥᱠᱟᱹᱜ ᱨᱮᱭᱟᱜ ᱜᱩᱱ ᱠᱚᱫᱚ ᱟᱵᱚᱣᱟᱜ ᱦᱚᱲᱢᱚ ᱦᱟᱹᱴᱤᱧ ᱦᱚᱸᱭ ᱡᱩᱛ ᱫᱟ, ᱟᱵᱚᱣᱟᱜ ᱢᱚᱱᱮ ᱡᱩᱛ ᱫᱟ᱾ ᱟᱨ ᱤᱥᱥᱚᱨ ᱵᱟᱵᱟ ᱚᱠᱟ ᱟᱵᱚ ᱤᱫᱤ ᱞᱟᱹᱜᱤᱫ ᱮ ᱦᱤᱡᱩᱜ, ᱚᱱᱟ ᱨᱮ ᱟᱵᱚ ᱵᱚᱱ ᱥᱮᱞᱮᱫᱚᱜᱼᱟ᱾ ᱟᱨ ᱟᱵᱚ ᱚᱠᱟ ᱵᱚᱱ ᱠᱚᱭᱮᱭᱟ, ᱚᱱᱟ ᱫᱚ ᱟᱵᱚ ᱵᱚᱱ ᱧᱟᱢᱟ᱾ ᱡᱮᱢᱚᱱ ᱟᱵᱚᱣᱟᱜ ᱟᱥ ᱯᱩᱨᱟᱹ᱾ ᱟᱨ ᱟᱵᱚᱣᱟᱜ ᱢᱟᱨᱟᱝ ᱟᱥ ᱫᱚ ᱪᱮᱫ ᱠᱟᱱᱟ? ᱟᱵᱚ ᱡᱮᱢᱚᱱ ᱡᱟᱭᱡᱩᱜᱽ ᱡᱤᱭᱚᱱ ᱵᱚᱱ ᱧᱟᱢ᱾ ᱛᱚᱵᱮ ᱛᱮᱦᱮᱧᱟᱜ ᱱᱚᱣᱟ ᱯᱟᱴ ᱠᱷᱚᱡ ᱛᱮᱦᱮᱧ ᱯᱩᱨᱟᱹ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱥᱮ ᱧᱮᱞ ᱦᱩᱭ ᱞᱮᱱ ᱠᱷᱟᱡ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱠᱟ ᱟᱭᱢᱟ ᱨᱚᱠᱚᱢᱟᱜ ᱛᱮᱵᱚᱱ ᱵᱷᱟᱵᱽᱱᱟ ᱪᱤᱱᱛᱟᱹᱜ ᱠᱟᱱ ᱟᱨ ᱚᱱᱠᱟ ᱞᱮᱠᱟᱛᱮ ᱨᱩᱣᱟᱹ ᱦᱟᱹᱥᱩ ᱨᱮᱵᱚᱱ ᱯᱟᱲᱟᱜ ᱠᱟᱱ, ᱥᱮ ᱟᱭᱢᱟ ᱨᱚᱠᱚᱢᱟᱜ ᱢᱩᱥᱠᱤᱞᱟᱜ ᱠᱚ ᱦᱮᱡ ᱯᱟᱲᱟᱜ ᱠᱟᱱ ᱟᱨ ᱪᱤᱱᱛᱟᱹ ᱟᱨ ᱪᱤᱱᱛᱟᱹ ᱨᱮᱵᱚᱱ ᱛᱟᱦᱮᱱ ᱠᱟᱱ, ᱛᱮᱦᱮᱧ ᱯᱨᱚᱵᱷᱩ ᱨᱮ ᱡᱩᱫᱤ ᱨᱟᱹᱥᱠᱟᱹ ᱠᱟᱛᱮ ᱵᱚᱱ ᱛᱟᱦᱮᱱ ᱠᱷᱟᱡ, ᱟᱵᱚᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱱᱟ ᱢᱩᱥᱠᱤᱞᱟᱜ ᱠᱚᱫᱚ ᱪᱟᱵᱟᱜᱼᱟ᱾ ᱢᱮᱛᱟᱜ ᱢᱮ, ᱛᱮᱦᱮᱧ ᱟᱹᱰᱤ ᱢᱟᱨᱟᱝ ᱨᱟᱱ ᱠᱟᱱᱟ ᱱᱚᱣᱟ ᱫᱚ, ᱟᱹᱰᱤ ᱢᱟᱨᱟᱝ ᱨᱟᱱ ᱠᱟᱱᱟ᱾ ᱟᱨ ᱡᱚᱛᱚ ᱠᱷᱚᱡ ᱥᱚᱨᱚᱥ ᱩᱛᱟᱹᱨᱟᱜ ᱨᱟᱱ ᱠᱟᱱᱟ ᱛᱮᱦᱮᱧ ᱯᱨᱚᱵᱷᱩ ᱨᱮ ᱨᱟᱹᱥᱠᱟᱹᱜ ᱫᱚ᱾ ᱯᱨᱚᱵᱷᱩ ᱨᱮ ᱡᱩᱫᱤᱢ ᱨᱟᱹᱥᱠᱟᱹᱜ ᱠᱷᱟᱡ, ᱟᱢ ᱨᱮ ᱨᱩᱣᱟᱹ ᱦᱟᱹᱥᱩ ᱵᱟᱝ ᱦᱩᱭᱩᱜᱼᱟ᱾ ᱯᱨᱚᱵᱷᱩ ᱨᱮ ᱡᱩᱫᱤᱢ ᱨᱟᱹᱥᱠᱟᱹᱜ ᱠᱷᱟᱡ, ᱟᱢ ᱫᱚ ᱠᱚᱨᱡᱟ ᱨᱮ ᱵᱟᱢ ᱛᱟᱦᱮᱱᱟ᱾ ᱯᱨᱚᱵᱷᱩ ᱨᱮ ᱡᱩᱫᱤᱢ ᱨᱟᱹᱥᱠᱟᱹᱜ ᱠᱷᱟᱡ, ᱜᱷᱟᱨᱚᱸᱡᱽ ᱨᱮ ᱮᱯᱮᱨ ᱦᱮᱸᱰᱮᱡ ᱵᱟᱝ ᱦᱩᱭᱩᱜᱼᱟ᱾ ᱯᱨᱚᱵᱷᱩ ᱨᱮ ᱡᱩᱫᱤᱢ ᱨᱟᱹᱥᱠᱟᱹᱜ ᱠᱷᱟᱡ, ᱟᱢᱨᱮᱱ ᱜᱤᱫᱽᱨᱟᱹ ᱠᱚ ᱜᱷᱟᱨᱚᱸᱡᱽ ᱨᱮᱠᱚ ᱞᱟᱦᱟᱜᱼᱟ᱾ ᱯᱨᱚᱵᱷᱩ ᱨᱮ ᱡᱩᱫᱤᱢ ᱨᱟᱹᱥᱠᱟᱹᱜ ᱠᱷᱟᱡ, ᱡᱩᱨᱤᱯᱟᱹᱨᱤ ᱦᱮᱞᱢᱮᱞ ᱛᱮᱵᱮᱱ ᱛᱟᱦᱮᱱᱟ᱾ ᱟᱨ ᱯᱨᱚᱵᱷᱩ ᱨᱮ ᱡᱩᱫᱤᱢ ᱨᱟᱹᱥᱠᱟᱹᱜ ᱠᱷᱟᱡ, ᱟᱰᱮ ᱯᱟᱥᱮ ᱨᱮᱱ ᱠᱚ ᱟᱢ ᱛᱩᱞᱩᱡ, ᱟᱯᱮ ᱛᱩᱞᱩᱡ ᱟᱹᱰᱤ ᱢᱚᱡᱽ ᱠᱚ ᱛᱟᱦᱮᱱᱟ᱾ ᱟᱨ ᱯᱨᱚᱵᱷᱩ ᱨᱮᱢ ᱨᱟᱹᱥᱠᱟᱹᱜ ᱠᱷᱟᱡ, ᱯᱨᱚᱵᱷᱩ ᱨᱮᱢ ᱨᱟᱹᱥᱠᱟᱹᱜ ᱠᱷᱟᱡ, ᱟᱹᱰᱤ ᱡᱮᱜᱮᱫ ᱡᱮᱜᱮᱫ, ᱯᱤᱬᱤᱡ ᱯᱤᱬᱤᱡ, ᱢᱟᱨᱥᱟᱞ ᱟᱠᱟᱱ ᱡᱤᱭᱚᱱ ᱦᱩᱭᱩᱜ ᱛᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱦᱩᱫᱤᱥ ᱞᱮᱜᱟᱭ ᱢᱮ᱾ ᱱᱚᱜᱼᱚᱭ ᱤᱥᱥᱚᱨ ᱨᱮ ᱨᱟᱹᱥᱠᱟᱹ, ᱯᱨᱚᱵᱷᱩ ᱨᱮ ᱨᱟᱹᱥᱠᱟᱹ ᱟᱠᱟᱱ ᱛᱟᱦᱮᱱ, ᱨᱟᱹᱥᱠᱟᱹ ᱠᱟᱛᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ, ᱱᱚᱣᱟ ᱫᱚ ᱟᱹᱰᱤ ᱡᱟᱹᱨᱩᱲ ᱜᱮᱭᱟ᱾ ᱚᱱᱟ ᱤᱭᱟᱹᱛᱮ ᱛᱮᱦᱮᱧ ᱢᱟ ᱫᱮᱞᱟ, ᱱᱚᱣᱟ ᱥᱚᱥᱛᱚᱨ ᱯᱟᱴ ᱠᱷᱚᱡ ᱵᱚᱱ ᱵᱟᱰᱟᱭ ᱫᱟᱲᱮᱭᱟᱜ ᱠᱟᱱᱟ, ᱛᱮᱦᱮᱧ ᱯᱨᱚᱵᱷᱩ ᱨᱮ ᱨᱟᱹᱥᱠᱟᱹ ᱫᱚ ᱟᱹᱰᱤ ᱡᱟᱹᱨᱩᱲ ᱜᱮᱭᱟ᱾ ᱟᱫᱚ ᱫᱮᱞᱟ, ᱵᱟᱹᱲᱤᱡᱟᱜ ᱠᱚ ᱚᱪᱚᱜ ᱪᱟᱵᱟ ᱠᱟᱛᱮ, ᱵᱟᱹᱲᱤᱡᱟᱜ ᱠᱚ ᱫᱮᱭᱟ ᱠᱟᱛᱮ, ᱵᱟᱹᱲᱤᱡᱟᱜ ᱦᱩᱫᱤᱥ ᱠᱚ ᱚᱪᱚᱜ ᱪᱟᱵᱟ ᱠᱟᱛᱮ, ᱫᱮᱞᱟ ᱯᱨᱚᱵᱷᱩ ᱨᱮ ᱨᱟᱹᱥᱠᱟᱹᱜ ᱞᱟᱹᱜᱤᱫ ᱡᱟᱣ ᱜᱮᱵᱚᱱ ᱠᱩᱨᱩᱢᱩᱴᱩᱭᱟ ᱟᱨ ᱡᱟᱢᱟᱲ ᱠᱟᱱ ᱵᱚᱱ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱢᱟ ᱛᱮᱦᱮᱧ ᱠᱷᱚᱡ ᱨᱟᱹᱥᱠᱟᱹᱜ ᱨᱮᱭᱟᱜ ᱵᱷᱚᱨ ᱟᱨ ᱥᱟᱹᱦᱟᱹᱭ ᱮᱢᱟᱣᱟᱵᱚᱱ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱟᱥᱚᱜ ᱠᱟᱹᱱᱟᱹᱧ ᱛᱮᱦᱮᱧᱟᱜ ᱱᱚᱣᱟ ᱵᱷᱤᱰᱤᱭᱳ ᱠᱷᱚᱡ ᱟᱢᱮᱢ ᱵᱟᱰᱟᱭ ᱠᱟᱜᱼᱟ, ᱯᱨᱚᱵᱷᱩ ᱨᱮ ᱨᱟᱹᱥᱠᱟᱹᱜ ᱫᱚ ᱟᱹᱰᱤ ᱢᱟᱨᱟᱝᱟᱜ ᱜᱮ ᱜᱩᱱ ᱠᱟᱱᱟ᱾ ᱯᱨᱚᱵᱷᱩ ᱨᱮ ᱨᱟᱹᱥᱠᱟᱹᱜ ᱫᱚ ᱟᱹᱰᱤ ᱢᱟᱨᱟᱝ ᱨᱟᱱ ᱠᱟᱱᱟ ᱛᱮᱦᱮᱧ ᱟᱨ ᱟᱵᱚᱣᱟᱜ ᱢᱟᱹᱥᱤ ᱡᱤᱭᱚᱱ ᱟᱹᱰᱤ ᱥᱩᱞᱩᱠ ᱨᱮ, ᱨᱟᱹᱥᱠᱟᱹ ᱨᱮ ᱛᱟᱦᱮᱱᱟ ᱟᱨ ᱵᱷᱚᱨ ᱞᱟᱛᱟᱨ ᱨᱮ ᱛᱟᱦᱮᱱᱟ ᱟᱨ ᱯᱤᱬᱤᱡ ᱯᱤᱬᱤᱡ ᱢᱟᱨᱥᱟᱞᱚᱜᱼᱟ᱾ ᱟᱨ ᱚᱠᱟᱨᱮ ᱢᱟᱨᱥᱟᱞ ᱛᱟᱦᱮᱱ, ᱚᱸᱰᱮ ᱫᱚ ᱤᱥᱥᱚᱨ ᱵᱟᱵᱟᱭ ᱰᱮᱨᱟᱜ ᱠᱟᱱᱟ ᱟᱨ ᱡᱟᱣᱜᱮ ᱩᱱᱤᱭᱟᱜ ᱨᱟᱡᱽ ᱛᱟᱦᱮᱱ ᱠᱟᱱᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱢᱤᱫᱴᱮᱱ ᱵᱷᱤᱰᱤᱭᱳ ᱨᱮᱵᱚᱱ ᱧᱟᱯᱟᱢᱟ ᱟᱨ ᱤᱥᱥᱚᱨᱟᱜ ᱠᱟᱛᱷᱟ ᱠᱷᱚᱡ ᱟᱨᱦᱚᱸ ᱪᱮᱪᱮᱫᱟᱜ ᱠᱚᱵᱚᱱ ᱧᱟᱢᱟ ᱟᱨ ᱱᱟᱣᱟ ᱪᱮᱪᱮᱫᱟᱜ ᱵᱚᱱ ᱪᱮᱫᱟ᱾ ᱟᱫᱚ ᱛᱤᱦᱤᱧ ᱱᱚᱣᱟ ᱚᱠᱟ ᱵᱚᱱ ᱪᱮᱫ ᱠᱟᱜ, ᱡᱮᱢᱚᱱ ᱡᱟᱣᱜᱮ ᱫᱤᱥᱟᱹ ᱵᱚᱱ ᱫᱚᱦᱚᱭ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱢᱟ ᱥᱟᱵᱥᱠᱨᱟᱭᱤᱵ ᱠᱟᱜ ᱢᱮ, ᱟᱨ ᱟᱞᱮᱭᱟᱜ ᱱᱚᱜᱼᱚᱭ ᱫᱤᱱᱟᱹᱢ ᱫᱤᱱ ᱨᱮ ᱚᱠᱟ ᱠᱚᱭ ᱡᱚᱝ ᱦᱩᱭᱩᱜ ᱠᱟᱱ, ᱱᱚᱣᱟ ᱨᱮ ᱡᱮᱢᱚᱱ ᱟᱢ ᱞᱟᱹᱜᱤᱫ ᱦᱚᱸᱞᱮ ᱠᱚᱭ ᱡᱚᱝ ᱟᱨ ᱟᱢ ᱦᱚᱸᱞᱮ ᱥᱮᱞᱮᱫ ᱢᱮ, ᱟᱨ ᱤᱥᱥᱚᱨᱟᱜ ᱵᱷᱚᱨ ᱟᱢ ᱡᱮᱢᱚᱱ ᱡᱟᱣᱜᱮᱢ ᱧᱟᱢ᱾ ᱤᱧ ᱟᱨ ᱟᱞᱮ ᱟᱞᱯᱷᱟ ᱳᱢᱮᱜᱟ ᱥᱚᱢᱵᱟᱫ ᱴᱤᱢ ᱥᱮᱡ ᱠᱷᱚᱡ ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱹᱥᱤ ᱠᱤ᱾